ᱡᱟᱦᱟᱸᱭ ᱭᱩᱣᱟ ᱠᱚ ᱢᱮᱱᱟᱜ ᱠᱚᱣᱟ, ᱩᱱᱠᱩ ᱵᱟᱦᱟ ᱯᱚᱨᱚᱵᱽ ᱞᱮᱠᱟᱛᱮ ᱪᱮᱫ ᱵᱮᱱ ᱢᱮᱛᱟᱣ ᱠᱚᱣᱟ? ᱡᱟᱦᱟᱸᱭ ᱭᱩᱣᱟ ᱠᱚᱞᱤᱧ ᱢᱮᱛᱟᱣᱟ, ᱩᱱᱠᱩ ᱯᱩᱨᱟ ᱡᱳᱥ ᱟᱨ ᱟᱯᱱᱟ ᱡᱩᱱᱩᱱ ᱠᱮ ᱥᱟᱛᱷ ᱮᱠᱫᱚᱢ ᱱᱚᱣᱟ ᱟᱠᱷᱲᱟ ᱨᱮ ᱦᱮᱡ ᱠᱟᱛᱮ ᱟᱯᱱᱟᱨ ᱠᱟᱞᱪᱟᱨ ᱟᱨ ᱴᱨᱮᱰᱤᱥᱚᱱ ᱮᱱᱮᱡ ᱥᱮᱨᱮᱧ ᱠᱟᱛᱮ ᱮᱠᱫᱚᱢ ᱢᱚᱡᱽ ᱜᱮ ᱨᱟᱹᱥᱠᱟᱹ ᱫᱚᱦᱚᱭ ᱛᱟᱵᱚᱱ ᱯᱮ᱾ ᱴᱟᱠᱟ ᱯᱚᱭᱥᱟ ᱵᱟᱵᱚᱱ ᱠᱷᱚᱨᱪᱟᱭᱮᱫ ᱛᱟᱦᱮᱱᱟ, ᱟᱨ ᱡᱟᱦᱟᱸ ᱫᱤᱠᱩᱣᱟᱜ ᱯᱚᱨᱚᱵᱽ ᱛᱟᱦᱮᱱᱟ, ᱚᱱᱟᱨᱮ ᱟᱹᱰᱤ ᱥᱚᱠᱛᱚ ᱴᱟᱠᱟ ᱯᱚᱭᱥᱟ ᱵᱚ ᱠᱷᱚᱨᱪᱟᱭᱟ᱾ ᱛᱚ ᱠᱟᱹᱦᱤ ᱱᱟ ᱠᱟᱹᱦᱤ ᱱᱚᱣᱟ ᱥᱤᱠᱷ ᱧᱟᱢᱚᱜ ᱠᱟᱱᱟ ᱠᱤ ᱡᱟᱦᱟᱸ ᱟᱵᱚᱣᱟᱜ ᱯᱚᱨᱚᱵᱽ ᱛᱟᱦᱮᱱ ᱠᱟᱱᱟ, ᱚᱱᱟ ᱨᱮᱜᱮ ᱟᱵᱚ ᱴᱟᱠᱟ ᱯᱚᱭᱥᱟ ᱡᱟᱹᱥᱛᱤ ᱠᱷᱚᱨᱪᱟᱭ ᱫᱚᱨᱠᱟᱨ, ᱫᱤᱠᱩ ᱠᱚᱣᱟᱜ ᱫᱚ ᱵᱟᱝ᱾ ᱠᱟᱹᱦᱤ ᱱᱟ ᱠᱟᱹᱦᱤ ᱵᱚᱦᱩᱛ ᱢᱩᱥᱠᱤᱞ ᱜᱮᱭᱟ, ᱯᱚᱨᱚᱵᱽ ᱢᱟᱱᱟᱣ ᱛᱚ ᱵᱚᱦᱩᱛ ᱫᱩᱨ ᱠᱤ ᱵᱟᱛ ᱦᱮᱱᱟᱜ ᱛᱟᱵᱚᱱᱟ᱾ ᱚᱱᱟᱛᱤᱧ ᱢᱮᱱ ᱛᱟᱵᱚᱱᱟ, ᱟᱵᱚᱨᱮᱱ ᱡᱤᱛᱱᱟ ᱵᱷᱤ ᱢᱚᱛᱞᱚᱵ ᱟᱯᱱᱟᱨ ᱠᱟᱞᱪᱟᱨ ᱵᱟᱪᱟᱣ ᱠᱟᱛᱮ ᱟᱜᱮ ᱵᱟᱲᱦᱟᱜ ᱪᱟᱦᱤᱭᱮ, ᱚᱞᱚᱜ ᱯᱟᱲᱦᱟᱜ ᱪᱟᱦᱤᱭᱮ, ᱱᱚᱠᱨᱤ ᱧᱟᱢ ᱪᱟᱦᱤᱭᱮ, ᱛᱚᱵ ᱜᱮ ᱟᱵᱚᱣᱟᱜ ᱱᱚᱣᱟ ᱦᱮᱨᱤᱴᱮᱡᱽ ᱦᱚᱸᱵᱚᱱ ᱵᱟᱪᱟᱣᱟ, ᱟᱵᱚ ᱦᱚᱸ ᱟᱜᱮ ᱵᱚᱱ ᱵᱟᱲᱦᱟᱜᱼᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱛᱤᱦᱤᱧ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱡᱟᱦᱟᱸ ᱵᱟᱲᱟᱭ ᱜᱮᱭᱟ ᱵᱚ ᱠᱤ ᱱᱤᱛᱚᱜ ᱟᱵᱚᱣᱟᱜ ᱡᱟᱦᱟᱸ ᱱᱟᱣᱟ ᱠᱩᱱᱟᱹᱢᱤ ᱞᱮᱠᱟᱛᱮ ᱵᱚ ᱢᱮᱱᱫᱟ, ᱟᱨ ᱚᱱᱟ ᱱᱟᱣᱟ ᱠᱩᱱᱟᱹᱢᱤ ᱞᱮᱠᱟᱛᱮ ᱟᱵᱚ ᱫᱚ ᱵᱟᱦᱟ ᱯᱚᱨᱚᱵᱽ ᱠᱟᱱ ᱛᱟᱵᱚᱣᱟ, ᱟᱨ ᱱᱚᱣᱟ ᱵᱟᱦᱟ ᱯᱚᱨᱚᱵᱽ ᱟᱹᱰᱤ ᱨᱚᱢᱚᱠ ᱡᱷᱚᱢᱚᱠ ᱛᱮᱵᱚ ᱢᱟᱱᱟᱣ ᱮᱫᱟ᱾ ᱠᱷᱮᱨ, ᱠᱷᱮᱨᱣᱟᱲ ᱱᱤᱭᱩᱡᱽ ᱦᱚᱸ ᱟᱭᱟᱜ ᱴᱨᱮᱰᱤᱥᱚᱱᱟᱞ ᱞᱩᱠ ᱫᱚ ᱵᱟᱭ ᱦᱮᱡ ᱥᱮᱴᱮᱨ ᱟᱠᱟᱱᱟ, ᱪᱮᱫᱟᱜ ᱥᱮ ᱠᱟᱯᱷᱤ ᱯᱨᱚᱵᱞᱮᱢᱥ ᱦᱩᱭᱩᱜ ᱛᱟᱦᱮᱱᱟ, ᱚᱱᱟ ᱠᱟᱨᱚᱱ ᱛᱮ ᱠᱤᱪᱷᱩ ᱜᱟᱱ ᱦᱚᱲᱟᱜ ᱠᱚᱢᱮᱱᱴ ᱛᱟᱦᱮᱱᱟ ᱠᱤ ᱪᱮᱫᱟᱜ ᱟᱢ ᱫᱚ ᱴᱨᱮᱰᱤᱥᱚᱱᱟᱞ ᱞᱩᱠ ᱨᱮ ᱵᱟᱢ ᱛᱟᱦᱮᱱ ᱠᱟᱱᱟ, ᱵᱟᱴ ᱚᱱᱟ ᱨᱮ ᱠᱩᱪ ᱨᱤᱡᱚᱱᱥ ᱢᱮᱱᱟᱜᱼᱟ᱾ ᱮᱱᱠᱷᱟᱱ ᱛᱤᱦᱤᱧ ᱱᱚᱰᱮ ᱡᱟᱦᱟᱸ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ ᱨᱮᱭᱟᱜ ᱪᱤᱛᱟᱹᱯᱩᱨ ᱯᱨᱚᱠᱷᱚᱸᱰ ᱨᱮᱭᱟᱜ ᱱᱚᱰᱮ ᱵᱷᱩᱡᱩᱝᱰᱤ ᱡᱟᱭᱜᱟ ᱨᱮ ᱛᱤᱦᱤᱧ ᱵᱟᱦᱟ ᱯᱚᱨᱚᱵᱽ ᱠᱚ ᱢᱟᱱᱟᱣ ᱮᱫᱟ᱾ ᱮᱱᱠᱷᱟᱱ ᱟᱵᱚ ᱛᱟᱞᱟᱨᱮ ᱱᱩᱠᱩ ᱱᱟᱭᱠᱮ ᱵᱟᱵᱟ ᱛᱟᱠᱚ ᱢᱮᱱᱟᱜ ᱠᱚᱣᱟ, ᱥᱟᱶ ᱱᱩᱠᱩ ᱥᱟᱶ ᱨᱚᱯᱚᱲ ᱞᱟᱹᱜᱤᱫ ᱪᱮᱥᱴᱟᱭᱟ᱾ ᱟᱨ ᱱᱚᱰᱮ ᱧᱮᱞ ᱠᱟᱛᱮ ᱡᱟᱦᱟᱸ ᱰᱮᱠᱳᱨᱮᱥᱚᱱ ᱢᱮᱱᱟᱜᱼᱟ, ᱟᱹᱰᱤ ᱱᱟᱯᱟᱭ ᱦᱮᱱᱟᱜᱼᱟ᱾ ᱥᱟᱶᱛᱮ ᱱᱚᱰᱮ ᱟᱹᱰᱤ ᱱᱟᱯᱟᱭ ᱢᱤᱫᱴᱮᱡ ᱠᱚᱢᱤᱴᱤ ᱦᱚᱸ ᱥᱟᱭᱟᱫ ᱵᱮᱱᱟᱣ ᱠᱟᱫᱟ ᱠᱚ, ᱡᱟᱦᱟᱸ ᱩᱱᱠᱩᱣᱟᱜ ᱵᱮᱡᱽ ᱠᱚᱧ ᱧᱮᱞ ᱟᱠᱟᱫᱟ, ᱡᱟᱦᱟᱸ ᱠᱚᱢᱤᱴᱤ ᱠᱚ ᱛᱷᱨᱩ ᱛᱮ ᱱᱚᱰᱮ ᱵᱟᱦᱟ ᱯᱚᱨᱚᱵᱽ ᱠᱚ ᱢᱟᱱᱟᱣ ᱮᱫᱟ᱾ ᱛᱚ ᱱᱚᱣᱟ ᱧᱮᱞ ᱠᱟᱛᱮ ᱟᱹᱰᱤ ᱠᱷᱩᱥᱤ ᱵᱩᱡᱷᱟᱹᱣ ᱮᱱᱟ ᱠᱤ ᱡᱟᱦᱟᱸ ᱯᱚᱨᱚᱵᱽ ᱟᱵᱚ ᱢᱟᱱᱟᱣ ᱫᱚᱨᱠᱟᱨ ᱥᱮ ᱟᱵᱚ ᱞᱟᱹᱜᱤᱫ ᱟᱹᱰᱤ ᱢᱟᱨᱟᱝ ᱛᱮᱦᱣᱟᱨ ᱠᱟᱱᱟ, ᱚᱱᱟᱨᱮ ᱢᱤᱫᱴᱮᱡ ᱠᱚᱢᱤᱴᱤ ᱦᱚᱸ ᱢᱮᱱᱟᱜ ᱠᱚᱣᱟ, ᱩᱱᱠᱩ ᱠᱚᱢᱤᱴᱤ ᱠᱚ ᱥᱟᱶ ᱨᱚᱯᱚᱲ ᱞᱟᱹᱜᱤᱫ ᱵᱚ ᱪᱮᱥᱴᱟᱭᱟ᱾ ᱛᱚ ᱴᱷᱤᱠ ᱜᱮᱭᱟ, ᱩᱱᱠᱩ ᱠᱚᱢᱤᱴᱤ ᱥᱟᱶ ᱠᱟᱹᱴᱤᱡ ᱵᱚ ᱨᱚᱯᱚᱲᱟ᱾ ᱛᱚ ᱱᱚᱰᱮ ᱟᱵᱚ ᱛᱟᱞᱟᱨᱮ ᱱᱩᱠᱩ ᱠᱚᱢᱤᱴᱤ ᱠᱚ ᱢᱮᱱᱟᱜ ᱠᱚᱣᱟ, ᱟᱨ ᱱᱩᱠᱩᱣᱟᱜ ᱠᱚᱢᱤᱴᱤ ᱨᱮᱭᱟᱜ ᱧᱩᱛᱩᱢ ᱦᱚᱸ ᱥᱟᱭᱟᱫ ᱵᱟᱲᱟᱭ ᱞᱟᱹᱜᱤᱫ ᱵᱚ ᱪᱮᱥᱴᱟᱭᱟ ᱦᱟᱸᱜ᱾ ᱟᱨ ᱮᱱᱠᱷᱟᱱ ᱱᱩᱠᱤᱱ ᱫᱟᱫᱟ ᱥᱟᱶ ᱩᱱᱠᱤᱱᱟᱜ ᱩᱯᱨᱩᱢ ᱥᱟᱶᱛᱮ ᱚᱠᱟᱨᱮᱱ ᱠᱟᱱᱟ ᱠᱤᱱ, ᱚᱱᱟ ᱠᱚ ᱥᱟᱱᱟᱢ ᱵᱟᱲᱟᱭ ᱞᱟᱹᱜᱤᱫ ᱵᱚ ᱪᱮᱥᱴᱟᱭᱟ᱾ ᱛᱚ ᱫᱟᱫᱟ, ᱠᱟᱹᱴᱤᱡ ᱟᱵᱤᱱᱟᱜ ᱩᱯᱨᱩᱢ ᱞᱟᱹᱭ ᱵᱮᱱ᱾ ᱤᱧᱟᱹᱜ ᱧᱩᱛᱩᱢ ᱫᱚ ᱥᱟᱣᱚᱱ ᱵᱟᱥᱠᱮ᱾ ᱟᱞᱮ ᱫᱚ ᱟᱹᱛᱩ ᱫᱚ ᱜᱨᱟᱢ ᱱᱤᱭᱩ ᱡᱳᱨᱟᱠᱟᱴ ᱵᱷᱩᱪᱩᱝᱰᱤ ᱨᱮᱱ, ᱡᱤᱞᱟ ᱨᱟᱢᱜᱚᱲ᱾ ᱟᱪᱪᱷᱟ, ᱱᱤᱭᱩ ᱡᱳᱨᱟᱠᱟᱴ ᱢᱟᱱᱮ ᱵᱷᱩᱪᱩᱝᱰᱤ ᱫᱚ ᱢᱤᱫ ᱫᱚ ᱵᱟᱹᱱᱩᱜ ᱜᱮᱭᱟ? ᱢᱚᱛᱞᱚᱵ ᱚᱱᱟ ᱫᱚ ᱵᱷᱩᱪᱩᱝᱰᱤ ᱫᱚ ᱢᱤᱫᱴᱟᱝ ᱢᱚᱦᱚᱞᱞᱟ, ᱴᱚᱞᱟ, ᱢᱚᱛᱞᱚᱵ ᱴᱚᱞᱟ, ᱦᱮᱸ, ᱵᱟᱴᱣᱟᱨᱟ ᱟᱠᱟᱫᱟ᱾ ᱟᱪᱪᱷᱟ, ᱛᱤᱦᱤᱧ ᱵᱟᱦᱟ ᱯᱚᱨᱚᱵᱽ ᱯᱮ ᱢᱟᱱᱟᱣ ᱮᱫᱟ, ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱢᱚᱛᱞᱚᱵ ᱦᱟᱨ ᱯᱨᱚᱛᱮᱠ ᱥᱟᱞ ᱱᱚᱝᱠᱟ ᱜᱮᱞᱮ ᱥᱟᱡᱟᱣ ᱥᱟᱯᱲᱟᱣ ᱫᱟᱞᱮ, ᱵᱚᱦᱩᱛ ᱢᱮᱦᱱᱚᱛ ᱠᱟᱛᱮ᱾ ᱤᱱᱟᱹ ᱞᱤᱧ ᱡᱤᱠᱟ ᱦᱚᱸ ᱚᱱᱠᱟ ᱜᱮ ᱥᱟᱯᱲᱟᱣ ᱠᱟᱛᱮ ᱞᱮ ᱥᱚᱫᱚᱨ᱾ ᱟᱨ ᱟᱯᱮ ᱯᱮ ᱦᱤᱡᱩᱜ ᱠᱷᱟᱱ ᱠᱷᱟᱡ ᱱᱚᱝᱠᱟ ᱱᱤᱭᱩᱡᱽ ᱵᱟᱞᱟ ᱟᱪᱤ ᱟᱹᱰᱤ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱝᱠᱟ ᱜᱮ ᱦᱟᱢᱮᱥᱟ ᱦᱤᱡᱩᱜ ᱛᱟᱵᱚᱱ ᱯᱮ᱾ ᱟᱪᱪᱷᱟ, ᱱᱚᱣᱟ ᱵᱟᱦᱟ ᱡᱟᱦᱟᱸ ᱢᱟᱱᱟᱣ ᱮᱫᱟ ᱯᱮ, ᱢᱟᱱᱮ ᱢᱮᱱ ᱤᱱᱴᱮᱱᱥᱚᱱ ᱪᱮᱫ ᱛᱟᱦᱮᱱ ᱠᱟᱱ ᱛᱟᱯᱮᱭᱟ ᱵᱟᱦᱟ ᱨᱮ? ᱢᱮᱱ ᱤᱱᱴᱮᱱᱥᱚᱱ ᱫᱚ ᱪᱮᱫ, ᱟᱵᱚᱣᱟᱜ ᱢᱚᱛᱞᱚᱵ ᱯᱟᱦᱞᱮ ᱫᱚ ᱚᱱᱠᱟ ᱱᱚᱣᱟ ᱠᱚᱨᱮ ᱚᱱᱠᱟ ᱫᱚ ᱵᱟᱝ ᱠᱩᱲᱟᱹᱜ ᱠᱟᱱ ᱛᱟᱦᱮᱱᱟ, ᱛᱚ ᱟᱨᱚ ᱦᱟᱱᱛᱮ ᱱᱟᱛᱮ ᱚᱱᱠᱟ ᱧᱮᱞ ᱵᱟᱲᱟᱭ ᱠᱟᱛᱮ ᱠᱤ ᱵᱟᱝ, ᱟᱵᱚ ᱦᱚᱸ ᱚᱱᱠᱟ ᱜᱮ ᱵᱟᱦᱟ ᱢᱟᱱᱟᱣ ᱪᱟᱦᱮ, ᱵᱮᱥ ᱧᱚᱜ ᱵᱚᱱ ᱢᱟᱱᱟᱣᱟ᱾ ᱟᱨ ᱟᱵᱚᱣᱟᱜ ᱦᱚᱨᱚᱜ ᱵᱟᱸᱫᱮ, ᱟᱵᱚᱣᱟᱜ ᱤᱭᱟᱹ ᱠᱚ ᱥᱟᱡᱟᱣ ᱠᱟᱛᱮ, ᱢᱚᱛᱞᱚᱵ ᱟᱠᱷᱲᱟ ᱠᱚᱦᱚᱸ ᱥᱟᱡᱟᱣ ᱦᱚᱱᱟ ᱪᱟᱦᱤᱭᱮ᱾ ᱢᱟᱱᱟᱣ ᱮᱫᱟ ᱯᱮ ᱥᱮ ᱵᱟᱝ? ᱱᱚᱣᱟ ᱫᱚ ᱟᱞᱮᱭᱟᱜ ᱟᱯᱱᱟᱨ ᱠᱷᱚᱨᱪᱟ ᱛᱮ, ᱟᱯᱱᱟᱨ ᱜᱮ ᱠᱚᱢᱤᱴᱤᱭᱟᱜ ᱠᱷᱚᱨᱪᱟ ᱛᱮ, ᱢᱚᱛᱞᱚᱵ ᱤᱭᱟᱹ ᱠᱟᱛᱮ, ᱥᱚᱨ ᱡᱚᱯᱲᱟᱣ ᱠᱟᱛᱮ, ᱱᱚᱣᱟ ᱨᱮᱫᱚ ᱯᱟᱨᱴᱤᱭᱟᱜ ᱫᱚ ᱚᱱᱠᱟ ᱠᱚᱭ ᱭᱳᱜᱽᱫᱟᱱ ᱵᱟᱝ᱾ ᱞᱮᱠᱤᱱ ᱠᱚᱭ ᱠᱚᱭ ᱯᱟᱨᱴᱤ ᱛᱷᱚᱲᱟ ᱢᱚᱲᱟ ᱠᱚᱭ ᱟᱯᱱᱟ ᱥᱚᱦᱭᱳᱜᱤ ᱨᱟᱥᱤ ᱤᱭᱟᱹ ᱨᱮ ᱛᱷᱚᱲᱟ ᱢᱚᱲᱟ ᱠᱚ ᱟᱜᱟᱨ ᱠᱚ ᱮᱢᱚᱜ ᱠᱟᱱ ᱠᱷᱟᱡ ᱴᱷᱤᱠ ᱜᱮᱭᱟ, ᱟᱨ ᱠᱷᱟᱡ ᱫᱚ ᱚᱱᱠᱟ ᱫᱚ ᱠᱚᱭ ᱚᱱᱠᱟ ᱫᱚ ᱫᱤᱠᱠᱟᱛ ᱫᱚ ᱵᱟᱹᱱᱩᱜᱼᱟ᱾ ᱦᱮᱸ᱾ ᱟᱪᱪᱷᱟ, ᱪᱚᱞᱚ᱾ ᱛᱚᱵ ᱡᱟᱦᱟᱸᱭ ᱭᱩᱣᱟ ᱠᱚ ᱢᱮᱱᱟᱜ ᱠᱚᱣᱟ, ᱩᱱᱠᱩ ᱵᱟᱦᱟ ᱯᱚᱨᱚᱵᱽ ᱞᱮᱠᱟᱛᱮ ᱪᱮᱫ ᱵᱮᱱ ᱢᱮᱛᱟᱣ ᱠᱚᱣᱟ? ᱡᱟᱦᱟᱸᱭ ᱭᱩᱣᱟ ᱠᱚᱞᱤᱧ ᱢᱮᱛᱟᱣᱟ, ᱩᱱᱠᱩ ᱯᱩᱨᱟ ᱡᱳᱥ ᱟᱨ ᱟᱯᱱᱟ ᱡᱩᱱᱩᱱ ᱠᱮ ᱥᱟᱛᱷ ᱮᱠᱫᱚᱢ ᱱᱚᱣᱟ ᱟᱠᱷᱲᱟ ᱨᱮ ᱦᱮᱡ ᱠᱟᱛᱮ ᱟᱯᱱᱟᱨ ᱠᱟᱞᱪᱟᱨ ᱟᱨ ᱴᱨᱮᱰᱤᱥᱚᱱ ᱮᱱᱮᱡ ᱥᱮᱨᱮᱧ ᱠᱟᱛᱮ ᱮᱠᱫᱚᱢ ᱢᱚᱡᱽ ᱜᱮ ᱨᱟᱹᱥᱠᱟᱹ ᱫᱚᱦᱚᱭ ᱛᱟᱵᱚᱱ ᱯᱮ᱾ ᱨᱟᱹᱥᱠᱟᱹ ᱫᱚᱦᱚᱭ ᱛᱟᱵᱚᱱ ᱯᱮ᱾ ᱴᱷᱤᱠ ᱜᱮᱭᱟ, ᱪᱚ ᱜᱟᱛᱮ ᱠᱚ, ᱱᱩᱠᱤᱱ ᱫᱟᱫᱟ ᱟᱹᱰᱤ ᱱᱟᱯᱟᱭ ᱠᱤᱱ ᱞᱟᱹᱭ ᱥᱚᱫᱚᱨᱟᱜ ᱵᱚᱱᱟ ᱠᱤ ᱡᱟᱦᱟᱱᱟᱜ ᱥᱠᱨᱤᱱ ᱤᱧ ᱫᱮᱠᱷᱟᱣ ᱟᱯᱮᱭᱟ, ᱡᱟᱦᱟᱸ ᱰᱮᱠᱳᱨᱮᱥᱚᱱ ᱢᱮᱱᱟᱜᱼᱟ, ᱚᱱᱟ ᱰᱮᱠᱳᱨᱮᱥᱚᱱ ᱟᱹᱰᱤ ᱢᱚᱥᱛ ᱦᱮᱱᱟᱜᱼᱟ᱾ ᱡᱟᱦᱟᱸ ᱠᱤ ᱤᱧ ᱧᱮᱞ ᱟᱠᱟᱫᱟ ᱠᱤ ᱤᱱᱟᱹᱜ ᱢᱚᱥᱛ ᱢᱚᱥᱛ ᱰᱮᱠᱳᱨᱮᱥᱚᱱ ᱵᱟᱝ ᱦᱩᱭᱩᱜ ᱛᱟᱦᱮᱱᱟ᱾ ᱢᱟᱱᱮ ᱟᱵᱚᱣᱟᱜ ᱡᱟᱦᱟᱸ ᱛᱮᱦᱣᱟᱨ ᱦᱩᱭᱩᱜ ᱛᱟᱵᱚᱣᱟ, ᱚᱱᱟᱨᱮ ᱟᱵᱚ ᱡᱟᱹᱥᱛᱤ ᱴᱟᱠᱟ ᱯᱚᱭᱥᱟ ᱵᱟᱵᱚᱱ ᱠᱷᱚᱨᱪᱟᱭᱮᱫ ᱛᱟᱦᱮᱱᱟ᱾ ᱟᱨ ᱡᱟᱦᱟᱸ ᱫᱤᱠᱩᱣᱟᱜ ᱯᱚᱨᱚᱵᱽ ᱛᱟᱦᱮᱱᱟ, ᱚᱱᱟᱨᱮ ᱟᱹᱰᱤ ᱥᱚᱠᱛᱚ ᱴᱟᱠᱟ ᱯᱚᱭᱥᱟ ᱵᱚ ᱠᱷᱚᱨᱪᱟᱭᱟ᱾ ᱛᱚ ᱠᱟᱹᱦᱤ ᱱᱟ ᱠᱟᱹᱦᱤ ᱱᱚᱣᱟ ᱥᱤᱠᱷ ᱧᱟᱢᱚᱜ ᱠᱟᱱᱟ ᱠᱤ ᱡᱟᱦᱟᱸ ᱟᱵᱚᱣᱟᱜ ᱯᱚᱨᱚᱵᱽ ᱛᱟᱦᱮᱱ ᱠᱟᱱᱟ, ᱚᱱᱟ ᱨᱮᱜᱮ ᱟᱵᱚ ᱴᱟᱠᱟ ᱯᱚᱭᱥᱟ ᱡᱟᱹᱥᱛᱤ ᱠᱷᱚᱨᱪᱟᱭ ᱫᱚᱨᱠᱟᱨ, ᱫᱤᱠᱩ ᱠᱚᱣᱟᱜ ᱫᱚ ᱵᱟᱝ᱾ ᱠᱟᱹᱦᱤ ᱱᱟ ᱠᱟᱹᱦᱤ ᱟᱵᱚᱣᱟᱜ ᱢᱤᱫᱴᱮᱱ ᱟᱞᱟᱜᱽ ᱫᱷᱟᱨᱢᱤᱠ ᱯᱟᱦᱪᱟᱱ ᱵᱟᱱᱟᱣ ᱞᱟᱹᱠᱛᱤᱜ ᱠᱟᱱ ᱛᱟᱵᱚᱱᱟ᱾ ᱟᱨ ᱥᱟᱹᱨᱤᱜᱮ ᱟᱵᱚ ᱵᱟᱲᱟᱭ ᱫᱟᱵᱚ ᱠᱤ ᱟᱵᱚᱣᱟᱜ ᱟᱞᱟᱜᱽ ᱫᱷᱚᱨᱚᱢ ᱢᱮᱱᱟᱜ ᱛᱟᱵᱚᱱᱟ᱾ ᱟᱪᱪᱷᱟ, ᱱᱚᱣᱟ ᱠᱚ ᱵᱟᱠᱷᱨᱟ ᱠᱟᱹᱴᱤᱡ ᱞᱤᱧ ᱠᱩᱞᱤ ᱠᱟᱱᱟ᱾ ᱟᱪᱪᱷᱟ, ᱟᱵᱚᱣᱟᱜ ᱫᱷᱚᱨᱚᱢ ᱡᱮᱭᱥᱮ ᱟᱵᱚᱣᱟᱜ ᱡᱮᱭᱥᱮ ᱫᱷᱚᱨᱚᱢ ᱢᱮᱱᱟᱜᱼᱟ, ᱛᱚ ᱡᱮᱭᱥᱮ ᱥᱚᱵ ᱠᱩᱪ ᱡᱮᱭᱥᱮ ᱤᱭᱟᱹ ᱠᱚᱫᱚ, ᱱᱚᱣᱟ ᱯᱚᱭᱥᱟ ᱩᱭᱥᱟᱹ ᱠᱚᱫᱚ ᱡᱟᱵ ᱛᱟᱠ ᱵᱟᱵᱚᱱ ᱵᱟᱲᱦᱟᱜᱼᱟ, ᱟᱜᱮ ᱵᱟᱵᱚᱱ ᱵᱟᱲᱦᱟᱜᱼᱟ, ᱵᱤᱱᱟ ᱠᱟᱪᱟ ᱵᱟᱝ ᱠᱷᱟᱡ ᱫᱚ ᱠᱳᱭ ᱪᱤᱡᱽ ᱛᱚ ᱯᱟᱨᱟᱵᱽ ᱦᱚᱸ ᱢᱟᱱᱟᱣ ᱭᱟ, ᱟᱯᱱᱟᱨ ᱡᱚᱢ ᱦᱚᱸ ᱵᱚᱦᱩᱛ ᱢᱩᱥᱠᱤᱞ ᱜᱮᱭᱟ᱾ ᱵᱚᱦᱩᱛ ᱢᱩᱥᱠᱤᱞ ᱜᱮᱭᱟ᱾ ᱵᱚᱦᱩᱛ ᱢᱩᱥᱠᱤᱞ ᱜᱮᱭᱟ᱾ ᱯᱟᱨᱟᱵᱽ ᱢᱟᱱᱟᱣ ᱛᱚ ᱵᱚᱦᱩᱛ ᱫᱩᱨ ᱠᱤ ᱵᱟᱛ ᱦᱮᱱᱟᱜ ᱛᱟᱵᱚᱱᱟ᱾ ᱚᱱᱟᱛᱤᱧ ᱢᱮᱱ ᱛᱟᱵᱚᱱᱟ, ᱟᱵᱚᱨᱮᱱ ᱡᱤᱛᱱᱟ ᱵᱷᱤ ᱢᱚᱛᱞᱚᱵ ᱟᱯᱱᱟᱨ ᱠᱟᱞᱪᱟᱨ ᱵᱟᱪᱟᱣ ᱠᱟᱛᱮ ᱟᱜᱮ ᱵᱟᱲᱦᱟᱜ ᱪᱟᱦᱤᱭᱮ, ᱚᱞᱚᱜ ᱯᱟᱲᱦᱟᱜ ᱪᱟᱦᱤᱭᱮ, ᱱᱚᱠᱨᱤ ᱧᱟᱢ ᱪᱟᱦᱤᱭᱮ, ᱛᱚᱵ ᱜᱮ ᱟᱵᱚᱣᱟᱜ ᱱᱚᱣᱟ ᱦᱮᱨᱤᱴᱮᱡᱽ ᱦᱚᱸᱵᱚᱱ ᱵᱟᱪᱟᱣᱟ, ᱟᱵᱚ ᱦᱚᱸ ᱟᱜᱮ ᱵᱚᱱ ᱵᱟᱲᱦᱟᱜᱼᱟ᱾ ᱤᱱᱟᱹᱜ ᱜᱤᱧ ᱢᱮᱱ ᱟᱪᱪᱷᱟ, ᱠᱟᱛᱮ ᱡᱟᱦᱟᱸᱭ ᱠᱚᱠᱚ ᱭᱩᱣᱟ ᱠᱚ ᱡᱟᱦᱟᱸᱭ ᱵᱟᱝ ᱠᱚ ᱯᱟᱲᱦᱟᱜ ᱛᱟᱦᱮᱱᱟ ᱥᱮ ᱟᱹᱰᱤ ᱜᱟᱱ ᱧᱮᱞᱚᱜ ᱛᱟᱦᱮᱱᱟ ᱪᱷᱟᱹᱯᱨᱤ ᱜᱤᱨᱤ ᱛᱟᱦᱮᱱᱟ ᱠᱚ ᱭᱟ ᱦᱟᱴ ᱯᱟᱛᱟ ᱨᱮᱠᱚ ᱵᱤᱞᱚᱢ ᱠᱟᱱᱟ, ᱩᱱᱠᱩ ᱠᱚ ᱪᱮᱫ ᱵᱮᱱ ᱢᱮᱛᱟᱣ ᱠᱚᱣᱟ? ᱤᱧ ᱫᱩᱧ ᱢᱮᱱᱟ ᱠᱤ ᱠᱤ ᱪᱷᱟᱯᱨᱤ ᱜᱤᱨᱤ ᱛᱚ ᱟᱡᱠᱟᱞ ᱛᱚ ᱢᱚᱛᱞᱚᱵ ᱪᱮᱫ ᱠᱚ ᱢᱮᱛᱟᱜ ᱠᱟᱱᱟ, ᱤᱱᱥᱴᱟᱜᱨᱟᱢ ᱡᱟᱢᱟᱱᱟ ᱠᱟᱱᱟ, ᱯᱷᱮᱥᱵᱩᱠ ᱡᱟᱢᱟᱱᱟ ᱠᱟᱱᱟ, ᱟᱡᱠᱟᱞ ᱛᱚ ᱵᱟᱲᱟ ᱵᱟᱲᱟ ᱠᱨᱤᱠᱮᱴᱟᱨ ᱦᱚᱸ ᱚᱱᱠᱟ ᱜᱮ ᱰᱨᱮᱥ ᱠᱚᱠᱚ ᱦᱚᱨᱚᱜ ᱛᱮᱧ ᱧᱮᱞᱮᱫ ᱠᱚᱜᱮᱭᱟ᱾ ᱮᱠᱫᱚᱢ᱾ ᱛᱚ ᱥᱮ ᱞᱮᱠᱟ ᱤᱧ ᱫᱚ ᱢᱮᱱᱟ ᱠᱤ ᱡᱟᱦᱟᱸ ᱨᱮ ᱡᱮᱞᱮᱠᱟ ᱡᱚᱨᱩᱨᱟᱛ ᱦᱮᱱᱟᱜᱼᱟ ᱥᱮ ᱞᱮᱠᱟ ᱦᱚᱨᱚᱜ ᱨᱮᱦᱚᱸ ᱤᱱᱟᱹᱜ ᱫᱚ ᱵᱟᱹᱱᱩᱜᱼᱟ, ᱞᱮᱠᱤᱱ ᱢᱚᱛᱞᱚᱵ ᱠᱤ ᱡᱟᱦᱟᱸ ᱨᱮ ᱢᱮᱱᱟ ᱠᱚ ᱡᱮᱭᱥᱟ ᱫᱮᱥ ᱣᱮᱭᱥᱟ ᱵᱷᱮᱥ, ᱡᱟᱦᱟᱸ ᱨᱮ ᱡᱮᱭᱥᱟ ᱢᱟᱱᱟᱣ ᱚᱱᱠᱟ ᱜᱮ ᱫᱚᱨᱠᱟᱨ᱾ ᱛᱚ ᱚᱱᱟᱛᱮ ᱤᱧ ᱩᱱᱟᱹᱜ ᱢᱚᱛᱞᱚᱵ ᱤᱧ ᱫᱚ ᱤᱧᱟᱹᱜ ᱠᱷᱟᱞᱥᱚᱵᱽᱡᱤ ᱠᱷᱚᱡ ᱫᱚ ᱤᱧᱟᱹᱜ ᱫᱚ ᱠᱳᱭ ᱤᱭᱟᱹ ᱵᱟᱹᱱᱩᱜ ᱛᱤᱧᱟᱹ, ᱤᱭᱟᱹ ᱨᱮᱸᱜᱮᱡ ᱤᱭᱟᱹ ᱠᱚ ᱞᱟᱹᱠᱛᱤ ᱫᱚ ᱵᱟᱹᱱᱩᱜ ᱛᱤᱧᱟᱹ, ᱮᱫᱽᱨᱮ ᱠᱚᱫᱚ ᱵᱟᱹᱱᱩᱜ ᱛᱤᱧᱟᱹ᱾ ᱦᱮᱸ, ᱪᱚᱞᱚ, ᱞᱮᱠᱤᱱ ᱠᱷᱮᱨ, ᱟᱞᱮ ᱦᱚᱸ ᱤᱠᱟᱹ ᱞᱮ ᱠᱷᱚᱡᱟ, ᱟᱞᱮ ᱠᱷᱮᱨᱣᱟᱞ ᱱᱤᱭᱩᱡᱽ ᱴᱤᱢ, ᱠᱤ ᱟᱞᱮ ᱟᱞᱮᱭᱟᱜ ᱠᱟᱞᱪᱟᱨ ᱰᱨᱮᱥ ᱨᱮ ᱵᱟᱞᱮ ᱦᱮᱡ ᱫᱟᱲᱮ ᱠᱟᱫᱟ, ᱠᱤᱭᱩᱸᱠᱤ ᱚᱱᱟ ᱨᱮ ᱠᱟᱯᱷᱤ ᱯᱨᱚᱵᱞᱮᱢᱥ ᱛᱟᱦᱮᱸ ᱞᱮᱱᱟ᱾ ᱛᱚ ᱪᱚᱞᱚ, ᱟᱭᱢᱟ ᱥᱟᱨᱦᱟᱣ ᱫᱟᱫᱟ, ᱟᱨ ᱱᱩᱠᱩ ᱱᱟᱭᱠᱮ ᱠᱚ ᱢᱮᱱᱟᱜ ᱠᱚᱣᱟ, ᱱᱩᱠᱩ ᱥᱟᱶ ᱠᱟᱹᱴᱤᱡ ᱵᱚ ᱨᱚᱯᱚᱲᱟ᱾